ᱟᱨ ᱢᱤᱫ ᱫᱷᱟᱣ ᱥᱟᱱᱟᱢ ᱠᱚᱜᱮ ᱡᱤᱥᱩ ᱢᱟᱨᱟᱝ ᱱᱚᱣᱟ ᱤᱭᱩᱴᱤᱭᱩᱵᱽ ᱪᱮᱱᱮᱞ ᱠᱷᱚᱱᱟᱜ ᱡᱤᱥᱩ ᱢᱟᱹᱥᱤ ᱜᱮ ᱥᱟᱹᱨᱤ ᱦᱚᱨ ᱥᱮᱨᱢᱟ ᱯᱩᱨᱤ ᱪᱟᱞᱟᱜ᱾ ᱟᱥ ᱤᱧ ᱟᱯᱮ ᱥᱟᱱᱟᱢ ᱠᱚᱜᱮ ᱱᱟᱭ ᱟᱨ ᱱᱟᱯᱟᱭ ᱛᱮ ᱢᱮᱱᱟᱜ ᱯᱮᱭᱟ᱾ ᱱᱤᱭᱟᱹ ᱚᱠᱛᱚ ᱵᱚᱱ ᱧᱮᱞᱟ ᱚᱱᱟ ᱚᱠᱟ ᱡᱟᱭᱜᱟ ᱨᱮ ᱡᱟᱱᱟᱢᱚᱜᱼᱟ, ᱟᱨ ᱚᱱᱟ ᱡᱟᱭᱜᱟ ᱵᱤᱥᱚᱭ ᱛᱮ ᱟᱵᱚ ᱵᱚᱱ ᱧᱟᱢᱟ ᱢᱤᱠᱷᱟ, ᱢᱟᱨᱮ ᱱᱤᱭᱚᱢ ᱨᱮᱭᱟᱜ ᱢᱤᱠᱷᱟ ᱨᱮᱭᱟᱜ 5 ᱚᱫᱽᱫᱷᱟᱭ ᱨᱮᱭᱟᱜ 2 ᱯᱚᱫ ᱨᱮ᱾ ᱫᱮᱵᱚᱱ ᱯᱟᱲᱦᱟᱭ ᱞᱮᱜᱮ ᱚᱱᱟ ᱯᱚᱫ ᱱᱤᱭᱟᱹ ᱚᱠᱛᱚ᱾ But you, Bethlehem Ephrathah, though you are little among the thousands of Judah, yet out of you shall come forth to me the one to be ruler in Israel, whose going forth are from of old, from everlasting. ᱱᱚᱰᱮ ᱢᱮᱱᱮᱫᱟᱭ ᱡᱮ, ᱮ ᱵᱮᱛᱞᱮᱦᱮᱢ, ᱟᱢ ᱡᱤᱦᱩᱫᱟ ᱢᱚᱫᱽᱫᱷᱮ ᱨᱮ ᱦᱩᱰᱤᱧ ᱜᱮᱭᱟᱢ, ᱮᱱᱛᱮ ᱨᱮᱦᱚᱸ ᱟᱢᱟᱜ ᱚᱱᱟ ᱦᱩᱰᱤᱧ ᱟᱹᱛᱩ ᱠᱷᱚᱱᱟᱜ ᱢᱤᱫ ᱦᱚᱲ ᱱᱚᱝᱠᱟᱭ ᱡᱟᱱᱟᱢᱚᱜ ᱠᱟᱱᱟᱭ, ᱡᱟᱦᱟᱸᱭ ᱫᱚ ᱤᱥᱨᱟᱭᱮᱞ ᱨᱮᱱ ᱨᱩᱞᱟᱨ ᱮ ᱵᱮᱱᱟᱜᱼᱟᱭ, ᱢᱟᱱᱮ ᱥᱟᱥᱚᱱ ᱠᱚᱨᱛᱟᱭ ᱵᱮᱱᱟᱜᱼᱟᱭ, ᱟᱨ ᱡᱟᱦᱟᱸᱭᱟᱜ ᱨᱟᱡᱽ ᱫᱚ ᱟᱹᱰᱤ ᱯᱟᱹᱦᱤᱞ ᱠᱷᱚᱱ ᱜᱮ ᱛᱟᱦᱮᱸ ᱠᱟᱱᱟ, ᱟᱨ ᱩᱱᱤᱭᱟᱜ ᱨᱟᱡᱽ ᱨᱮᱭᱟᱜ ᱫᱚ ᱛᱤᱥ ᱨᱮᱦᱚᱸ ᱵᱟᱝ ᱢᱩᱪᱟᱹᱫᱚᱜᱼᱟ, ᱡᱟᱭᱡᱩᱜᱽ ᱫᱷᱟᱹᱵᱤᱡ ᱛᱟᱦᱮᱱ᱾ ᱛᱚ ᱱᱚᱣᱟ ᱯᱚᱫ ᱩᱱᱤ ᱦᱤᱡᱩᱜ ᱢᱟᱥᱤᱭᱟᱜ ᱮ ᱢᱮᱱᱮᱫᱟᱭ, ᱯᱨᱚᱯᱷᱮᱥᱤ, ᱡᱟᱦᱟᱸ ᱫᱚ ᱩᱱᱤ ᱦᱤᱡᱩᱜ ᱠᱟᱱᱟᱭ, ᱡᱟᱦᱟᱸᱭᱟᱜ ᱡᱟᱱᱟᱢ ᱫᱚ ᱵᱮᱛᱞᱮᱦᱮᱢ ᱨᱮ ᱦᱩᱭᱩᱜᱼᱟ᱾ ᱟᱨ ᱚᱱᱟ ᱯᱨᱚᱯᱷᱮᱥᱤ, ᱢᱤᱠᱷᱟ 5:2 ᱨᱮᱭᱟᱜ ᱯᱨᱚᱯᱷᱮᱥᱤ ᱨᱮᱭᱟᱜ ᱯᱷᱩᱞᱯᱷᱤᱞᱢᱮᱱᱴ ᱵᱚᱱ ᱧᱮᱞ ᱧᱟᱢᱟ ᱢᱮᱛᱷᱤᱭᱩ ᱪᱮᱯᱴᱟᱨ 2 ᱵᱷᱟᱨᱥ 1᱾ ᱱᱚᱰᱮ ᱱᱚᱝᱠᱟ ᱚᱞ ᱟᱠᱟᱱᱟ, After Jesus was born in Bethlehem in Judah, ᱵᱟᱲᱟᱭᱮᱫ ᱵᱚᱱ ᱵᱮᱛᱞᱮᱦᱮᱢ ᱤᱱ ᱡᱩᱫᱟ, ᱚᱸᱰᱮ ᱵᱚᱱ ᱯᱟᱲᱦᱟᱣ ᱞᱮᱜᱼᱟ, a little among the Judas, O Bethlehem. ᱥᱳ ᱱᱚᱰᱮ ᱦᱚᱸ ᱚᱱᱟ ᱵᱮᱛᱞᱮᱦᱮᱢ ᱟᱹᱛᱩ ᱨᱮᱭᱟᱜ ᱜᱮ ᱢᱮᱱ ᱟᱠᱟᱱᱟ᱾ ᱛᱚ ᱱᱤᱭᱟᱹ ᱚᱠᱛᱚ ᱵᱚᱱ ᱧᱮᱞ ᱠᱮᱫᱟ ᱡᱮ 2 ᱱᱚᱢᱵᱚᱨ ᱯᱨᱚᱯᱷᱮᱥᱤ, ᱟᱹᱛᱩ ᱡᱟᱭᱜᱟ ᱚᱠᱟᱨᱮ ᱡᱟᱱᱟᱢᱚᱜ ᱟᱭ ᱩᱱᱤ ᱢᱮᱥᱟᱭᱟ᱾ ᱟᱨ ᱚᱱᱟ ᱢᱤᱠᱷᱟ 5:2 ᱦᱚᱛᱮᱡ ᱛᱮ ᱢᱮᱱᱮᱫᱟᱭ ᱡᱮ ᱵᱮᱛᱞᱮᱦᱮᱢ ᱨᱮ ᱡᱟᱱᱟᱢᱚᱜᱼᱟᱭ, ᱡᱤᱦᱩᱫᱟ ᱨᱮᱭᱟᱜ ᱵᱮᱛᱞᱮᱦᱮᱢ ᱨᱮ᱾ ᱟᱨ ᱚᱱᱟᱜᱮ ᱯᱷᱩᱞᱯᱷᱤᱞᱢᱮᱱᱴ ᱵᱚᱱ ᱧᱮᱞ ᱧᱟᱢᱮᱫᱟ ᱢᱮᱛᱷᱤᱭᱩ ᱨᱮᱭᱟᱜ 2:1 ᱨᱮ᱾ ᱟᱨ ᱚᱱᱟ ᱥᱟᱶᱛᱮ ᱦᱚᱸ ᱟᱨ ᱢᱤᱫᱴᱤᱡ ᱯᱚᱫ ᱵᱚᱱ ᱯᱟᱲᱦᱟᱣ ᱫᱟᱲᱮᱭᱟᱜᱼᱟ, ᱡᱟᱦᱟᱸ ᱫᱚ ᱞᱩᱠ ᱨᱮᱭᱟᱜ ᱪᱮᱯᱴᱟᱨ 2 ᱨᱮᱭᱟᱜ 4 ᱠᱷᱚᱱ 6 ᱯᱚᱫ ᱫᱷᱟᱹᱵᱤᱡ᱾ ᱥᱳ ᱱᱚᱰᱮ ᱦᱚᱸ ᱚᱱᱟ ᱠᱟᱛᱷᱟ ᱜᱮ ᱚᱞ ᱟᱠᱟᱱᱟ, ᱡᱟᱦᱟᱸ ᱫᱚ ᱯᱨᱚᱵᱷᱩ ᱡᱤᱥᱩ ᱢᱟᱹᱥᱤᱭᱟᱜ ᱡᱟᱱᱟᱢ ᱨᱮᱭᱟᱜ ᱡᱟᱭᱜᱟ ᱠᱟᱛᱷᱟ᱾ ᱛᱚ ᱚᱱᱟ ᱵᱮᱛᱞᱮᱦᱮᱢ, ᱡᱩᱦᱩᱫᱤᱭᱟᱹ ᱨᱮᱭᱟᱜ ᱵᱮᱛᱞᱮᱦᱮᱢ ᱟᱹᱛᱩ᱾ ᱛᱚ ᱱᱚᱝᱠᱟ ᱞᱮᱠᱟ ᱛᱮᱵᱚᱱ ᱵᱟᱰᱟᱭ ᱠᱮᱜᱼᱟ ᱵᱟᱨᱭᱟ ᱱᱚᱢᱵᱚᱨ ᱯᱨᱚᱯᱷᱮᱥᱤ ᱨᱮᱭᱟᱜ ᱯᱷᱩᱞᱯᱷᱤᱞ᱾